ᱫᱤᱥᱚᱢ ᱨᱮᱱ ᱢᱟᱹᱡᱷᱤ ᱵᱟᱵᱟ ᱥᱟᱶᱛᱮ ᱟᱛᱳ ᱢᱚᱬᱮ ᱦᱚᱲ ᱯᱟᱨᱜᱟᱱᱟ ᱵᱟᱵᱟ ᱠᱚᱴᱷᱮᱱ ᱟᱞᱮᱭᱟᱜ ᱱᱮᱦᱚᱨ, ᱵᱟ ᱚᱱᱱᱟᱱᱚ ᱥᱟᱢᱟᱡᱤᱠ ᱥᱚᱝᱜᱚᱴᱷᱚᱱ ᱵᱟ ᱚᱱᱱᱟᱱᱚ ᱫᱤᱥᱚᱢ ᱨᱮᱱ ᱥᱟᱢᱟᱡᱤᱠ ᱡᱟᱦᱟᱸ ᱟᱨᱛᱷᱤᱠ ᱵᱮᱵᱚᱥᱛᱷᱟ ᱢᱮᱱᱟᱜᱼᱟ, ᱟᱞᱮ ᱫᱮᱣᱪᱟ ᱯᱟᱪᱟᱢᱤ ᱨᱮᱱ ᱟᱹᱫᱤᱵᱟᱹᱥᱤ ᱡᱚᱱᱚᱜᱚᱱ ᱡᱟᱦᱟᱸ ᱟᱞᱮ ᱜᱨᱟᱢ ᱥᱚᱵᱷᱟ ᱯᱟᱦᱴᱟ ᱠᱷᱚᱱᱟᱜ ᱟᱞᱮ ᱩᱱᱠᱩ ᱴᱷᱮᱱ ᱠᱷᱚᱱ ᱟᱥᱚᱜ ᱠᱟᱱᱟᱞᱮ ᱡᱟᱛᱮ ᱱᱚᱰᱮᱱᱟᱜ ᱥᱚᱦᱚᱡᱳᱜᱤᱛᱟ ᱞᱮ ᱧᱟᱢ, ᱡᱟᱛᱮ ᱟᱞᱮ ᱫᱮᱣᱪᱟ ᱯᱟᱪᱟᱢᱤ ᱨᱮᱱ ᱟᱹᱫᱤᱵᱟᱹᱥᱤ ᱟᱵᱚ ᱡᱚᱱᱚᱡᱟᱛᱤ ᱡᱟᱛᱮ ᱱᱚᱰᱮ ᱠᱷᱚᱱ ᱵᱟᱞᱮ ᱩᱪᱪᱷᱮᱫᱚᱜ ᱢᱟ, ᱱᱚᱰᱮ ᱴᱷᱤᱠ ᱴᱷᱟᱠ ᱵᱷᱟᱵᱮ ᱟᱞᱮ ᱱᱚᱰᱮᱱᱟᱜ ᱡᱮᱢᱚᱱ ᱚᱫᱷᱤᱠᱟᱨ ᱫᱚᱦᱚ ᱠᱟᱛᱮ ᱟᱞᱮᱭᱟᱜ ᱱᱚᱰᱮᱱᱟᱜ ᱡᱩᱢᱤ ᱡᱟᱭᱜᱟ, ᱦᱟᱥᱟ ᱵᱷᱟᱥᱟ, ᱡᱚᱞ, ᱫᱟᱜ, ᱜᱟᱰᱟ, ᱵᱩᱨᱩ ᱡᱟᱛᱮ ᱟᱞᱮᱭᱟᱜ ᱱᱚᱰᱮ ᱴᱷᱤᱠ ᱴᱷᱟᱠ ᱵᱷᱟᱵᱮ ᱨᱩᱠᱷᱤᱭᱟᱹ ᱞᱮ ᱫᱚᱦᱚ ᱫᱟᱲᱮᱭᱟᱜ ᱢᱟ᱾ ᱟᱞᱮ ᱩᱱᱠᱩ ᱴᱷᱮᱱ ᱡᱚᱛᱚ ᱡᱟᱭᱜᱟ ᱨᱮᱱ ᱴᱷᱮᱱ ᱠᱷᱚᱱ ᱟᱞᱮ ᱞᱮ ᱱᱮᱦᱚᱨᱚᱜ ᱠᱟᱱᱟ, ᱟᱞᱮ ᱟᱥᱚᱜ ᱠᱟᱱᱟ ᱟᱯᱮ ᱴᱷᱮᱱ ᱟᱥᱠᱟᱨᱛᱮ ᱟᱞᱮ ᱟᱥ ᱞᱮ ᱠᱷᱚᱡᱚᱜ ᱠᱟᱱᱟ ᱡᱟᱛᱮ ᱟᱞᱮ ᱡᱟᱛᱮ ᱥᱚᱦᱚᱡᱳᱜᱤᱛᱟ ᱯᱮ ᱮᱢᱟ ᱞᱮ ᱟᱨ ᱟᱞᱮ ᱡᱟᱛᱮ ᱴᱷᱤᱠ ᱴᱷᱟᱠ ᱵᱷᱟᱵᱮ ᱱᱚᱰᱮ ᱵᱟᱧᱪᱟᱣ ᱞᱮ ᱛᱟᱦᱮᱸ ᱫᱟᱲᱮᱭᱟᱜ᱾ ᱡᱟᱦᱟᱸ ᱨᱮ ᱟᱞᱮᱭᱟᱜ ᱥᱚᱨᱠᱟᱨ ᱱᱤᱛᱚᱜ ᱟᱞᱮ ᱛᱟᱭᱚᱢ ᱨᱮ ᱪᱚᱠᱨᱟᱱᱛᱚ ᱪᱟᱞᱟᱣ ᱠᱟᱛᱮ ᱦᱟᱸᱰᱮ ᱱᱟᱰᱮᱱ ᱠᱚ ᱦᱚᱲ ᱪᱷᱤᱛᱤᱨ ᱵᱤᱛᱤᱨ ᱠᱟᱛᱮ ᱢᱤᱫᱴᱮᱡ ᱵᱟᱨᱭᱟ ᱦᱚᱲ ᱴᱟᱱᱟᱣ ᱴᱟᱱᱟᱣ ᱛᱮ ᱟᱨ ᱵᱮᱟᱭᱤᱱᱤ ᱵᱷᱟᱵᱮ ᱱᱚᱰᱮᱱᱟᱜ ᱡᱩᱢᱤ ᱡᱟᱭᱜᱟ ᱡᱟᱛᱮ ᱟᱞᱮ ᱟᱹᱫᱤᱵᱟᱹᱥᱤ ᱥᱟᱱᱛᱟᱲ ᱦᱚᱯᱚᱱᱟᱜ ᱡᱩᱢᱤ ᱡᱟᱭᱜᱟᱭ ᱫᱚᱠᱷᱚᱞᱮᱫ ᱠᱟᱱ, ᱚᱱᱟ ᱠᱚ ᱡᱟᱛᱮ ᱵᱟᱝ ᱦᱩᱭᱩᱜ ᱞᱟᱹᱜᱤᱫ ᱛᱮ ᱟᱞᱮ ᱫᱤᱥᱚᱢ ᱨᱮᱱ ᱯᱟᱨᱜᱟᱱᱟ ᱵᱟᱵᱟ ᱴᱷᱮᱡ, ᱫᱤᱥᱚᱢ ᱨᱮᱱ ᱥᱩᱥᱟᱹᱨᱤᱭᱟᱹ ᱵᱟᱵᱟ ᱴᱷᱮᱡ ᱟᱞᱮ ᱱᱮᱦᱚᱨ, ᱟᱞᱮ ᱩᱱᱠᱩ ᱴᱷᱮᱱ ᱱᱮᱦᱚᱨ ᱞᱮ ᱫᱚᱦᱚᱭᱮᱫᱟ ᱡᱮᱦᱮᱛᱩ ᱟᱞᱮ ᱱᱚᱰᱮ ᱥᱚᱦᱚᱡᱳᱜᱤᱛᱟ ᱞᱮᱯᱮ, ᱟᱞᱮ ᱡᱟᱛᱮ ᱱᱚᱰᱮ ᱜᱨᱟᱢ ᱥᱚᱵᱷᱟ ᱡᱟᱦᱟᱸ ᱞᱮ ᱜᱨᱟᱢ ᱥᱚᱵᱷᱟ ᱥᱚᱢᱚᱱᱱᱚᱭ ᱦᱩᱞ ᱠᱚᱢᱤᱴᱤ ᱞᱮ ᱵᱮᱱᱟᱣ ᱠᱟᱫᱟ, ᱟᱨ ᱚᱱᱟ ᱜᱨᱟᱢ ᱥᱚᱵᱷᱟ ᱡᱟᱛᱮ ᱴᱷᱤᱠ ᱴᱷᱟᱠ ᱯᱨᱚᱛᱤᱴᱤ ᱴᱚᱞᱟ ᱨᱮᱞᱮ ᱠᱚᱨᱟᱣ ᱫᱟᱲᱮᱭᱟᱜ, ᱟᱨ ᱯᱨᱚᱛᱤᱴᱤ ᱴᱚᱞᱟ ᱨᱮ ᱡᱟᱛᱮ ᱟᱞᱮ ᱢᱟᱹᱡᱷᱤ ᱵᱟᱵᱟ ᱠᱚ ᱵᱮᱨᱮᱫ ᱛᱟᱞᱮ ᱢᱟ, ᱯᱨᱚᱛᱤᱴᱤ ᱴᱚᱞᱟ ᱨᱮ ᱟᱞᱮ ᱜᱚᱰᱮᱛ ᱱᱟᱭᱠᱮ ᱵᱟ ᱟᱞᱮᱨᱮᱱ ᱟᱛᱳ ᱢᱚᱬᱮ ᱦᱚᱲ ᱡᱟᱛᱮ ᱴᱷᱤᱠ ᱴᱷᱟᱠ ᱵᱷᱟᱵᱮ ᱠᱚ ᱵᱮᱨᱮᱫ ᱛᱟᱞᱮ ᱢᱟ᱾ ᱟᱞᱮ ᱱᱚᱣᱟ ᱥᱚᱦᱚᱡᱳᱜᱤᱛᱟ ᱮᱢᱟ ᱞᱮᱯᱮ᱾ ᱟᱞᱮ ᱫᱤᱥᱚᱢ ᱨᱮᱱ ᱡᱚᱛᱚ ᱥᱩᱥᱟᱹᱨᱤᱭᱟᱹ ᱜᱚᱢᱠᱮ ᱛᱟᱠᱚ ᱴᱷᱮᱱ ᱟᱞᱮ ᱱᱮᱦᱚᱨ ᱞᱮ ᱫᱚᱦᱚᱭᱮᱫᱟ ᱟᱨ ᱟᱞᱮ ᱞᱮ ᱡᱳᱨ ᱦᱟᱛᱚᱜ ᱠᱟᱱᱟ ᱡᱟᱛᱮ ᱟᱹᱰᱤ ᱩᱥᱟᱹᱨᱟᱭ ᱛᱮ ᱟᱞᱮ ᱴᱷᱮᱱ ᱱᱚᱰᱮ ᱫᱮᱣᱪᱟ ᱯᱟᱪᱟᱢᱤ ᱨᱮᱱ ᱜᱚᱴᱟ ᱯᱚᱥᱪᱤᱢ ᱵᱟᱝᱞᱟ ᱵᱟ ᱚᱱᱱᱟᱱᱱᱚ ᱰᱤᱥᱴᱨᱤᱠ ᱠᱷᱚᱱ ᱦᱚᱸ ᱟᱞᱮ ᱴᱷᱮᱱ ᱠᱷᱚᱱ ᱥᱩᱥᱟᱹᱨᱤᱭᱟᱹ ᱵᱟ ᱯᱟᱨᱜᱟᱱᱟ ᱵᱟᱵᱟ ᱠᱚ ᱟᱞᱮ ᱴᱷᱮᱱ ᱥᱚᱦᱚᱨ ᱥᱮᱴᱮᱨᱚᱜ ᱯᱮ ᱟᱨ ᱟᱞᱮ ᱱᱚᱰᱮ ᱥᱚᱦᱚᱡᱳᱜᱤᱛᱟ ᱞᱮᱯᱮ᱾ ᱟᱞᱮ ᱟᱯᱮ ᱴᱷᱮᱱ ᱱᱮᱦᱚᱨ ᱞᱮ ᱫᱚᱦᱚᱭᱮᱫ ᱠᱟᱱᱟ᱾ लोकसभा ना विधानसभा, सबसे बड़ा ग्राम सभा। लोकसभा ना विधानसभा, सबसे बड़ा ग्राम सभा। लोकसभा ना विधानसभा, सबसे बड़ा ग्राम सभा। ধিক্কার নয় দরকার, চাই আমাদের অধিকার। ধিক্কার নয় দরকার, চাই আমাদের অধিকার। ধিক্কার নয় দরকার, চাই আমাদের অধিকার। দেউচা পাচামি সভায় আমরা যাতে ঐক্যবদ্ধভাবে, আমরা সবাই একত্রিতভাবে, আমরা সরকারের বিরোধী, যেহেতু আমরা জমি জায়গা যাতে আমরা অন্যায়ভাবে যাতে না দান করি, সে হারে আমরা